ᱠᱚ ᱡᱚᱦᱟᱨ᱾ ᱟᱨ ᱤᱧ ᱜᱮ ᱦᱤᱛᱟᱢ, ᱨᱟᱡᱟ ᱦᱮᱢᱵᱨᱚᱢ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱛᱟᱵᱚᱧ ᱦᱮᱡ ᱟᱠᱟᱱᱟ ᱱᱚᱜᱼᱚᱭ ᱵᱟᱹᱫᱽ ᱥᱮᱫ, ᱟᱨ ᱵᱩᱨᱩ ᱠᱚ ᱱᱚᱜᱼᱚ ᱱᱚᱝᱠᱟ ᱫᱷᱩᱸᱛ ᱫᱷᱟᱨᱟ ᱧᱮᱞᱚᱜ ᱠᱟᱱᱟ᱾ ᱛᱮᱦᱮᱧ ᱦᱚᱸ ᱠᱩᱲᱦᱟᱹ ᱟᱠᱟᱫ ᱜᱮᱭᱟ ᱢᱳᱥᱚᱢ, ᱛᱮᱦᱮᱧ ᱦᱚᱸ ᱦᱚᱞᱟ ᱞᱮᱠᱟᱱ ᱜᱮᱭᱟ᱾ ᱛᱚ ᱥᱮᱛᱟᱜ ᱫᱚ ᱱᱟᱥᱮ ᱨᱤᱢᱤᱞ ᱯᱷᱟᱫᱟ ᱞᱮᱫᱼᱟᱭ ᱛᱟᱦᱮᱸᱫ, ᱥᱤᱛᱩᱝ ᱧᱚᱜ ᱞᱮᱫᱼᱟᱭ᱾ ᱟᱨ ᱱᱤᱛᱚᱜ ᱫᱚ ᱱᱟᱦᱟᱜ ᱛᱟᱵᱚ ᱫᱟᱨᱮ ᱰᱩᱞᱟᱹᱧ ᱦᱮᱡ ᱟᱠᱟᱱᱟ, ᱫᱟᱨᱮᱧ ᱰᱩᱞᱟᱹᱣ ᱧᱚᱜᱟ᱾ ᱪᱤᱠᱟᱹᱛᱮ ᱥᱟᱦᱟᱱ ᱠᱚ ᱟᱹᱰᱤ ᱡᱳᱨ ᱚᱵᱷᱟᱵᱚᱜ ᱠᱟᱱᱟ ᱥᱮ, ᱟᱨ ᱵᱩᱨᱩ ᱥᱩᱨ ᱜᱮ ᱨᱮᱦᱚᱸ ᱟᱨ ᱟᱯᱱᱟᱨ ᱪᱮ ᱱᱟᱦᱟᱜ ᱮᱢ ᱟᱹᱜᱩ ᱫᱟᱲᱮᱭᱟᱜᱼᱟ ᱥᱟᱦᱟᱱ᱾ ᱴᱷᱤᱠ ᱜᱮᱭᱟ, ᱟᱨ ᱱᱚᱜᱼᱚ ᱱᱚᱝᱠᱟ ᱵᱟᱹᱫᱽ ᱠᱚ ᱛᱟᱞᱮ ᱛᱟᱵᱚ ᱧᱮᱞ ᱢᱟ ᱱᱚᱜᱼᱚ ᱱᱚᱛᱮ᱾ ᱱᱚᱰᱮ ᱫᱚ ᱛᱟᱞᱟᱵᱟ ᱛᱟᱹᱠᱤᱱ ᱪᱷᱳᱞᱟ ᱠᱤᱱ ᱮᱨ ᱟᱠᱟᱜᱼᱟ ᱱᱚᱜᱼᱚᱭ᱾ ᱟᱨ ᱱᱟᱛᱮᱱᱟᱜ ᱵᱟᱹᱫᱽ ᱨᱮᱦᱚᱸ ᱪᱷᱳᱞᱟ ᱠᱤᱱ ᱮᱨ ᱟᱠᱟᱜᱼᱟ᱾ ᱟᱨ ᱚᱱᱟ ᱠᱚᱨᱮ ᱫᱚᱠᱚ ᱯᱟᱲ ᱟᱠᱟᱜᱼᱟ ᱛᱟᱵᱚ, ᱢᱟᱱᱮ ᱵᱟᱜᱟᱱ ᱟᱠᱟᱜᱼᱟ ᱠᱚ᱾ ᱟᱨ ᱱᱚᱣᱟ ᱠᱚ ᱫᱟᱨᱮ ᱠᱚ ᱡᱟᱦᱟᱸ ᱛᱤᱱᱟᱹᱜ, ᱱᱚᱣᱟ ᱠᱚᱫᱚ ᱱᱟᱦᱟᱜ ᱟᱵᱚᱣᱟᱜ ᱜᱮ᱾ ᱟᱨ ᱟᱫᱷᱟᱱ ᱫᱚ ᱛᱟᱞᱟᱵᱟᱣᱟᱜ ᱵᱷᱟᱜᱽ ᱠᱚᱨᱮ ᱢᱮᱱᱟᱜᱼᱟ᱾ ᱟᱨ ᱱᱚᱛᱮ ᱧᱮᱞ ᱧᱚᱜ ᱢᱟ ᱠᱟᱹᱡ ᱞᱳᱠᱮᱥᱚᱱ᱾ ᱛᱮᱦᱮᱧ ᱨᱤᱢᱤᱞ ᱟᱠᱟᱫ ᱛᱮ ᱩᱱᱟᱹᱜ ᱠᱷᱟᱥ ᱵᱟᱭ ᱧᱮᱞᱚᱜ ᱠᱟᱱᱟ, ᱵᱩᱨᱩ ᱠᱚ ᱫᱟᱨᱮ ᱠᱚ ᱫᱷᱩᱸᱛ ᱫᱷᱟᱨᱟ ᱧᱮᱞᱚᱜ ᱠᱟᱱᱟ᱾ ᱟᱨ ᱱᱚᱛᱮ ᱧᱮᱞ ᱧᱚᱜ ᱢᱟ ᱢᱟᱨᱟᱝ ᱵᱩᱨᱩ, ᱱᱚᱣᱟ ᱦᱚᱸ ᱫᱷᱩᱸᱛ ᱫᱷᱟᱨᱟ ᱧᱮᱞᱚᱜ ᱠᱟᱱᱟ᱾ ᱟᱨ ᱱᱤᱛᱚᱜ ᱱᱟᱦᱟᱜ ᱱᱟᱥᱮᱱᱟᱜ ᱪᱟᱸᱫᱚᱭ ᱫᱷᱚᱨᱟᱜ ᱠᱟᱱᱟ ᱦᱟᱞᱠᱟ ᱦᱟᱞᱠᱟ᱾ ᱟᱫᱚ ᱮᱱᱛᱮ ᱨᱮᱦᱚᱸ ᱜᱮ ᱱᱚᱣᱟ ᱨᱤᱢᱤᱞ ᱫᱚ ᱱᱟᱦᱟᱜ ᱵᱟᱭ ᱪᱟᱵᱟ ᱟᱠᱟᱫ ᱛᱟᱵᱚ᱾ ᱛᱮᱦᱮᱧ ᱦᱚᱸ ᱢᱳᱥᱚᱢ ᱫᱚ ᱚᱱᱠᱟᱱ ᱜᱮᱭᱟ, ᱦᱚᱞᱟ ᱢᱟᱫᱷᱮᱨ ᱞᱮᱠᱟᱱ ᱜᱮᱭᱟ᱾ ᱟᱨ ᱱᱟᱥᱮ ᱱᱟᱥᱮ ᱨᱮᱭᱟᱲ ᱵᱩᱡᱷᱟᱹᱜ ᱠᱟᱱᱟ᱾ ᱟᱨ ᱨᱮᱭᱟᱲ ᱵᱩᱡᱷᱟᱹᱜ ᱠᱟᱱ ᱨᱮᱦᱚᱸ ᱦᱟᱯᱮ ᱫᱟᱨᱮ ᱰᱩᱞᱟᱹᱣ ᱨᱮᱦᱚᱸ ᱪᱟᱞᱟᱣ ᱧᱚᱜ ᱦᱩᱭᱩᱜᱼᱟ᱾ ᱪᱤᱠᱟᱹᱛᱮ ᱦᱚᱞᱟ ᱢᱟᱫᱷᱮᱨ ᱠᱷᱚᱱ ᱟᱭᱳ ᱛᱟᱦᱮᱱᱮ ᱢᱮᱱᱮᱫᱼᱟ, ᱫᱟᱨᱮ ᱵᱚ ᱰᱩᱞᱟᱹᱣ ᱧᱚᱜᱟ, ᱥᱟᱦᱟᱱ ᱠᱚ ᱟᱹᱰᱤ ᱵᱚ ᱢᱩᱥᱠᱤᱞᱚᱜ ᱠᱟᱱᱟ, ᱚᱵᱷᱟᱵᱚᱜ ᱠᱟᱱᱟ ᱵᱚ᱾ ᱚᱱᱟ ᱦᱤᱥᱟᱹᱵ ᱛᱮ ᱱᱟᱦᱟᱜ ᱤᱧ ᱦᱮᱡ ᱟᱠᱟᱱᱟ ᱛᱟᱵᱚ᱾ ᱟᱨ ᱫᱟᱨᱮ ᱫᱚ ᱦᱟᱱᱟ ᱟᱲᱮ ᱨᱮᱜᱮ ᱱᱟᱦᱟᱜ ᱢᱮᱱᱟᱜᱼᱟ, ᱵᱩᱰᱤᱭᱟᱹ ᱠᱚ ᱚᱸᱰᱮ ᱜᱤᱧ ᱡᱚᱜᱟᱣ ᱦᱚᱴᱚ ᱟᱠᱟᱜᱼᱟ᱾ ᱟᱨ ᱥᱮᱴᱮᱨᱚᱜᱼᱟ ᱱᱟᱦᱟᱜ ᱟᱵᱚ ᱥᱩᱨ᱾ ᱟᱨ ᱱᱚᱣᱟ ᱪᱷᱳᱞᱟ ᱵᱟᱜᱟᱱ ᱧᱮᱞ ᱧᱚᱜ ᱢᱟ, ᱪᱷᱳᱞᱟ ᱫᱟᱨᱮ ᱱᱚᱜᱼᱚ ᱱᱚᱝᱠᱟ᱾ ᱱᱚᱛᱮ ᱵᱟᱜᱟᱱ ᱛᱟᱵᱚᱱ ᱧᱮᱞ ᱧᱟᱢᱚᱜᱼᱟ, ᱵᱤᱞᱟᱹᱛᱤ ᱵᱟᱜᱟᱱ᱾ ᱟᱨ ᱵᱤᱞᱟᱹᱛᱤ ᱠᱚ ᱟᱹᱰᱤ ᱡᱳᱨ ᱵᱤᱞᱤ ᱮᱦᱚᱵ ᱟᱠᱟᱱᱟ᱾ ᱟᱨ ᱱᱚᱛᱮ ᱛᱟᱵᱚ ᱯᱮᱸᱭᱟᱡᱽ ᱵᱟᱜᱟᱱ ᱠᱟᱱᱟ, ᱯᱮᱸᱭᱟᱡᱽ ᱫᱟᱨᱮ ᱧᱮᱞ ᱧᱟᱢᱚᱜᱼᱟ, ᱯᱮᱸᱭᱟᱡᱽ ᱟᱲᱟᱜ᱾ ᱟᱨ ᱢᱤᱫ ᱦᱟᱯᱛᱟ ᱠᱷᱟᱱ ᱦᱟᱸᱜ ᱩᱛᱩ ᱜᱟᱱᱚᱜᱼᱟ᱾ ᱟᱹᱰᱤᱜᱟᱱ ᱯᱮᱸᱭᱟᱡᱽ ᱠᱚ ᱨᱚᱦᱚᱭ ᱟᱠᱟᱫ ᱱᱚᱰᱮ᱾ ᱧᱮᱞ ᱧᱚᱜ ᱢᱟ ᱛᱟᱵᱚ ᱦᱟᱱᱛᱮ, ᱟᱨ ᱦᱟᱱᱛᱮ ᱢᱟᱲᱟᱝ ᱥᱮᱫ ᱫᱚ ᱥᱟᱥᱟᱝ ᱜᱮ ᱵᱟᱦᱟ ᱟᱠᱟᱱᱟ, ᱛᱩᱲᱤ ᱢᱮᱱᱟᱜᱼᱟ᱾ ᱛᱩᱲᱤ ᱵᱟᱦᱟ ᱧᱮᱞ ᱧᱚᱜ ᱢᱟ ᱪᱮᱫ ᱞᱮᱠᱟ ᱪᱮᱦᱨᱟ ᱧᱮᱞᱚᱜ ᱠᱟᱱᱟ, ᱛᱩᱲᱤ ᱵᱟᱦᱟ ᱥᱟᱥᱟᱝ ᱜᱮ᱾ ᱟᱨ ᱱᱚᱛᱮ ᱨᱮ ᱫᱟᱫᱟ ᱛᱟᱹᱠᱤᱱ ᱟᱲᱟᱜ ᱠᱤᱱ ᱥᱤᱫᱮᱜᱼᱟ᱾ ᱪᱮᱫ ᱟᱲᱟᱜ ᱠᱤᱱ ᱥᱤᱫᱮᱜᱼᱟ? ᱛᱚ ᱥᱩᱨ ᱪᱮᱫ ᱫᱟ, ᱟᱲᱟᱜ ᱧᱟᱢᱚᱜ ᱠᱟᱱ ᱜᱮᱭᱟ ᱛᱚ? ᱪᱮᱫ ᱟᱲᱟᱜ ᱠᱚᱠᱤᱱ ᱥᱤᱫᱮᱜᱼᱟ? ᱪᱮᱫ ᱟᱲᱟᱜ ᱠᱟᱱᱟ? ᱢᱩᱸᱡ ᱟᱲᱟᱜ? ᱟᱪᱪᱷᱟ, ᱴᱷᱤᱠ ᱜᱮᱭᱟ᱾ ᱟᱯᱮ ᱦᱟᱱᱛᱮ ᱵᱟᱹᱦᱩ ᱚᱠᱟ ᱞᱮᱠᱟᱱᱟᱜ ᱮ ᱥᱤᱫᱮᱜᱼᱟ, ᱧᱮᱞ ᱧᱚᱜᱮᱭᱟ ᱦᱟᱯᱮ᱾ ᱱᱚᱰᱮ ᱵᱟᱹᱦᱩᱭ ᱥᱤᱫᱮᱜᱼᱟ ᱟᱲᱟᱜ, ᱟᱨ ᱪᱮᱫ ᱟᱲᱟᱜ ᱮ ᱥᱤᱫᱮᱜᱼᱟ, ᱥᱩᱨ ᱠᱟᱛᱮᱧ ᱫᱮᱠᱷᱟᱣ ᱟᱵᱚᱱ ᱠᱟᱱᱟ ᱛᱟᱵᱚ᱾ ᱪᱮᱫ ᱞᱮᱠᱟ, ᱛᱟᱡᱟ ᱜᱮ ᱧᱟᱢᱚᱜ ᱠᱟᱱᱟ ᱪᱮ? ᱦᱳᱭ᱾ ᱤᱭᱟᱹ ᱵᱟᱢ ᱟᱹᱜᱩ ᱞᱮᱫ, ᱜᱮᱜᱮᱫᱟᱜ? ᱜᱮᱜᱮᱫᱟᱜ ᱱᱚᱣᱟ ᱵᱮᱞᱮᱴ ᱤᱧ ᱟᱹᱜᱩ ᱠᱟᱜᱼᱟ᱾ ᱵᱮᱞᱮᱴ ᱮᱢ ᱟᱹᱜᱩ ᱠᱟᱜᱼᱟ ᱛᱚ? ᱦᱳᱭ᱾ ᱟᱹᱰᱤ ᱜᱟᱱᱮᱢ ᱥᱤᱫ ᱠᱮᱜᱼᱟ᱾ ᱞᱚᱜᱚᱱ ᱜᱮᱫᱚᱜᱼᱟ, ᱟᱨ ᱡᱷᱤᱱᱩᱠ ᱛᱮᱫᱚ ᱵᱟᱭ ᱜᱮᱫᱚᱜᱼᱟ᱾ ᱦᱚᱸ᱾ ᱱᱚᱝᱠᱟ ᱛᱟᱵᱚ, ᱟᱨ ᱵᱟᱹᱫᱽ ᱨᱮᱜᱮ ᱞᱮ ᱫᱟᱞ ᱦᱚᱪᱚ ᱠᱟᱜᱼᱟ ᱱᱤᱭᱟᱹ ᱫᱷᱟᱣ ᱫᱚ ᱦᱩᱲᱩ᱾ ᱵᱟᱹᱫᱽ ᱨᱮ ᱵᱩᱥᱩᱵ ᱯᱩᱸᱡᱤ ᱟᱠᱟᱱᱟ᱾ ᱟᱨ ᱟᱹᱰᱤ ᱜᱟᱱ ᱱᱚᱛᱮ ᱨᱮᱦᱚᱸ ᱠᱚ ᱫᱟᱞ ᱦᱚᱪᱚ ᱠᱟᱜᱼᱟ᱾ ᱱᱚᱜᱼᱚ ᱱᱚᱣᱟ ᱠᱚᱨᱮ ᱫᱟᱞ ᱟᱠᱟᱱᱟ ᱴᱨᱟᱠᱴᱚᱨ ᱛᱮ᱾ ᱱᱚᱛᱮ ᱨᱮ ᱫᱟᱫᱟ ᱛᱟᱹᱠᱤᱱ ᱟᱲᱟᱜ ᱠᱤᱱ ᱟᱹᱨᱩᱵᱮᱜᱼᱟ᱾ ᱟᱨ ᱪᱮᱫ ᱟᱲᱟᱜ ᱠᱤᱱ ᱟᱹᱨᱩᱵᱮᱜᱼᱟ ᱱᱟᱦᱟᱜ ᱥᱩᱨ ᱠᱟᱛᱮᱧ ᱫᱮᱠᱷᱟᱣ ᱟᱵᱚᱱ ᱠᱟᱱᱟ ᱛᱟᱵᱚ᱾ ᱵᱷᱤᱰᱤᱭᱳ ᱧᱮᱞ ᱠᱚᱱᱴᱤᱱᱤᱭᱩ ᱨᱮ ᱛᱟᱦᱮᱸ ᱠᱚᱜ ᱯᱮ᱾ ᱦᱟᱱ ᱦᱟᱱᱛᱮ ᱨᱮ ᱫᱟᱫᱟ ᱛᱟᱹᱠᱤᱱᱟᱜ ᱵᱟᱜᱟᱱ ᱦᱮᱱᱟᱜᱼᱟ᱾ ᱟᱨ ᱱᱚᱜᱼᱚ ᱱᱚᱛᱮ ᱨᱮ ᱟᱲᱟᱜ ᱠᱤᱱ ᱟᱹᱨᱩᱵᱮᱜᱼᱟ᱾ ᱱᱚᱣᱟ ᱫᱚ ᱪᱮᱫ ᱟᱲᱟᱜ ᱠᱟᱱᱟ ᱫᱟᱫᱟ? ᱵᱟᱹᱛᱩᱣᱟᱹ ᱟᱲᱟᱜ᱾ ᱵᱟᱹᱛᱩᱣᱟᱹ ᱟᱲᱟᱜ᱾ ᱟᱨ ᱛᱮᱦᱮᱧ ᱫᱚ ᱱᱟᱦᱟᱜ ᱱᱚᱣᱟ ᱫᱚ ᱚᱠᱟ ᱨᱮᱵᱤᱱ ᱤᱫᱤᱭᱟ? ᱱᱚᱣᱟ ᱱᱚᱛᱮ ᱟᱵᱚ ᱱᱚᱣᱟ ᱴᱟᱝᱜᱚᱨ ᱦᱟᱴ ᱤᱫᱤ ᱦᱩᱭᱩᱜᱼᱟ᱾ ᱴᱟᱝᱜᱚᱨ ᱦᱟᱴ᱾ ᱟᱞᱮ ᱥᱮᱫᱟᱜ ᱴᱟᱝᱜᱚᱨ ᱦᱟᱴ, ᱟᱨᱦᱚᱸ ᱚᱠᱟ ᱥᱮᱫ ᱠᱚᱨᱮ ᱴᱟᱝᱜᱚᱨ ᱦᱮᱱᱟᱜᱼᱟ, ᱚᱱᱟ ᱫᱚ ᱱᱟᱦᱟᱜ ᱵᱟᱝᱟ᱾ ᱱᱚᱣᱟ ᱰᱮᱣᱨᱟᱰᱤ ᱴᱟᱝᱜᱚᱨ ᱱᱟᱦᱟᱜ ᱛᱟᱵᱚ, ᱡᱟᱦᱟᱸ ᱪᱮ ᱟᱥᱱᱟ ᱥᱩᱨ ᱨᱮ ᱢᱮᱱᱟᱜᱼᱟ᱾ ᱟᱨ ᱱᱚᱰᱮ ᱤᱭᱟᱹ ᱦᱮᱱᱟᱜᱼᱟ, ᱰᱚᱵᱷᱟᱜ ᱦᱚᱯᱚᱱ, ᱫᱟᱜ ᱯᱩᱨᱟᱹ ᱮᱵᱷᱮᱞᱮᱵᱚᱞ ᱜᱮᱭᱟ, ᱯᱮᱨᱮᱡ ᱜᱮᱭᱟ᱾ ᱟᱨ ᱱᱚᱰᱮ ᱱᱟᱦᱟᱜ ᱠᱤᱱ ᱟᱹᱨᱩᱵ ᱡᱟᱣᱨᱟ ᱟᱠᱟᱫᱼᱟ ᱟᱲᱟᱜ᱾ ᱟᱨ ᱫᱷᱤᱱᱟᱹᱝ ᱚᱠᱚᱭ ᱠᱚ ᱡᱩᱫᱤ ᱟᱲᱟᱜ ᱫᱚᱨᱠᱟᱨ ᱠᱷᱟᱱ, ᱱᱚᱣᱟ ᱵᱟᱹᱛᱩᱣᱟᱹ ᱟᱲᱟᱜ ᱠᱚᱱᱴᱟᱠᱴ ᱫᱚᱦᱚᱭ ᱢᱟ᱾ ᱟᱨ ᱴᱟᱝᱜᱚᱨ ᱦᱟᱴ ᱠᱤᱱ ᱤᱫᱤᱭᱮᱫᱼᱟ ᱱᱟᱦᱟᱜ, ᱛᱟᱺᱜᱤ ᱛᱟᱦᱮᱱ ᱢᱟ ᱛᱟᱵᱚ, ᱯᱩᱨᱟᱹ ᱯᱷᱨᱮᱥ ᱟᱲᱟᱜ ᱠᱟᱱᱟ ᱵᱟᱜᱟᱱ ᱨᱮᱭᱟᱜ᱾ ᱟᱨ ᱟᱹᱰᱤ ᱛᱟᱜᱽᱲᱟ ᱟᱠᱟᱱᱟ, ᱡᱚᱢ ᱞᱟᱹᱜᱤᱫ ᱫᱚ ᱟᱹᱰᱤ ᱪᱮᱦᱨᱟ ᱟᱠᱟᱱᱟ᱾ ᱟᱨ ᱦᱟᱛᱟᱣ ᱢᱟ᱾ ᱟᱨ ᱡᱩᱫᱤ ᱱᱤᱛᱚᱜ ᱯᱷᱟᱥᱴ ᱨᱮ ᱵᱩᱠᱤᱝ ᱟᱯᱮ, ᱮᱱᱠᱷᱟᱱ ᱫᱚ 10 ᱴᱟᱠᱟ ᱨᱮ ᱡᱚᱲᱟ ᱦᱚᱸ ᱮᱢ ᱦᱩᱭᱩᱜᱼᱟ, ᱟᱨ ᱫᱷᱤᱱᱟᱹᱝ ᱫᱚ ᱱᱟᱦᱟᱜ 10 ᱴᱟᱠᱟ ᱛᱚᱞ ᱜᱮ ᱱᱟᱦᱟᱜ ᱮᱢ ᱦᱩᱭᱩᱜᱼᱟ ᱛᱟᱵᱚ, ᱴᱷᱤᱠ ᱜᱮᱭᱟ᱾ ᱟᱨ ᱜᱚᱨᱦᱟᱠ ᱠᱚ ᱪᱟᱬᱮ ᱪᱟᱬᱮ ᱦᱤᱡᱩᱜ ᱢᱟ ᱟᱨ ᱦᱟᱛᱟᱣ ᱢᱟ ᱟᱨ ᱡᱚᱢ ᱵᱤᱰᱟᱹᱣ ᱢᱟ ᱵᱟᱹᱛᱩᱣᱟᱹ ᱟᱲᱟᱜ ᱪᱮᱫ ᱞᱮᱠᱟ ᱥᱤᱵᱤᱞ ᱠᱟᱱᱟ᱾ ᱱᱚᱣᱟ ᱯᱟᱜᱚ ᱟᱹᱰᱤ ᱛᱟᱡᱟ ᱯᱟᱜᱚ ᱠᱟᱱᱟ, ᱨᱤᱢᱤᱞ ᱯᱟᱜᱚ ᱨᱮ᱾ ᱟᱨ ᱟᱹᱰᱤ ᱪᱮᱦᱨᱟ ᱤᱥᱤᱱᱚᱜᱼᱟ ᱟᱲᱟᱜ, ᱟᱹᱰᱤ ᱴᱮᱥᱴᱤ ᱵᱩᱡᱷᱟᱹᱜᱼᱟ᱾ ᱟᱨᱦᱚᱸ ᱵᱟᱨ ᱦᱚᱲᱟᱜ ᱚᱱᱛᱮ ᱨᱮ ᱪᱮᱫ ᱠᱤᱱ ᱵᱮᱱᱟᱣᱮᱫᱼᱟ ᱱᱟᱦᱟᱜ ᱤᱧ ᱫᱮᱠᱷᱟᱣ ᱟᱵᱚᱱ ᱠᱟᱱᱟ ᱦᱟᱸᱜ᱾ ᱱᱚᱛᱮ ᱨᱮ ᱰᱮᱵᱚ ᱵᱟᱹᱵᱩ ᱛᱟᱹᱠᱤᱱ ᱦᱮᱱᱟᱜ ᱠᱤᱱᱟ, ᱟᱨ ᱱᱚᱛᱮ ᱨᱮᱫᱚ ᱵᱟᱹᱦᱩ ᱢᱮᱱᱟᱭᱟ, ᱟᱲᱟᱜ ᱠᱚᱭ ᱥᱤᱫᱮᱜᱼᱟ᱾ ᱟᱨ ᱵᱟᱹᱦᱩ, ᱛᱤᱱᱟᱹᱜ ᱜᱟᱱ ᱵᱤᱱ ᱥᱤᱫ ᱠᱮᱜᱼᱟ ᱜᱚ ᱟᱲᱟᱜ? ᱢᱤᱫ ᱡᱷᱩᱞᱟᱹ ᱵᱤᱱ ᱥᱤᱫ ᱟᱠᱟᱜᱼᱟ? ᱟᱨ ᱱᱚᱰᱮ ᱫᱚ ᱪᱮᱫ ᱠᱚᱵᱤᱱ ᱨᱚᱦᱚᱭ ᱠᱮᱜᱼᱟ ᱛᱟᱵᱚ ᱟᱹᱰᱤ ᱜᱟᱱ? ᱱᱚᱰᱮ ᱫᱷᱩᱱᱤᱭᱟᱹ᱾ ᱟᱪᱪᱷᱟ᱾ ᱫᱷᱩᱱᱤᱭᱟᱹ ᱠᱚ ᱟᱨ ᱛᱩᱲᱤ ᱠᱚ, ᱵᱤᱞᱟᱹᱛᱤ ᱠᱚ᱾ ᱟᱪᱪᱷᱟ᱾ ᱡᱟᱦᱳ, ᱟᱹᱰᱤᱜᱟᱱ ᱵᱟᱜᱟᱱ ᱱᱚᱰᱮ ᱠᱤᱱ ᱵᱟᱜᱟᱱ ᱟᱠᱟᱜᱼᱟ᱾ ᱟᱨ ᱟᱹᱰᱤ ᱪᱮᱦᱨᱟ ᱦᱩᱭ ᱟᱠᱟᱱᱟ, ᱱᱚᱝᱠᱟ ᱪᱷᱩᱴᱟᱹᱣ ᱫᱚᱨᱠᱟᱨ᱾ ᱟᱨ ᱱᱚᱝᱠᱟ ᱫᱷᱩᱱᱤᱭᱟᱹ ᱟᱲᱟᱜ ᱠᱚ ᱢᱮᱱᱟᱜᱼᱟ ᱱᱚᱰᱮ, ᱵᱤᱞᱟᱹᱛᱤ ᱠᱚ ᱥᱟᱶ ᱪᱟᱹᱴᱱᱤ ᱟᱹᱰᱤ ᱢᱚᱡᱽ ᱜᱮᱭᱟ ᱛᱟᱵᱚ᱾ ᱟᱨ ᱱᱤᱛᱚᱜ ᱫᱟᱨᱮᱧ ᱫᱮᱡ ᱩᱛᱟᱹᱨᱚᱜ ᱠᱟᱱᱟ, ᱟᱨ ᱱᱚᱜᱼᱚᱭ ᱵᱩᱰᱤᱭᱟᱹ ᱠᱚᱧ ᱥᱟᱵ ᱟᱠᱟᱜᱼᱟ᱾ ᱟᱨ ᱟᱹᱰᱤ ᱩᱥᱩᱞ ᱫᱟᱨᱮ ᱠᱟᱱᱟ, ᱟᱹᱰᱤ ᱢᱟᱨᱟᱝ ᱫᱟᱨᱮ ᱠᱟᱱᱟ, ᱪᱮᱫ ᱞᱮᱠᱟᱧ ᱫᱮᱡᱚᱜᱼᱟ, ᱟᱹᱰᱤ ᱫᱚᱦᱟ ᱵᱚᱦᱟ ᱜᱤᱧ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱛᱟᱵᱚ ᱪᱮᱛᱟᱱ ᱨᱮᱧ ᱫᱮᱡᱚᱜ ᱠᱟᱱᱟ᱾ ᱟᱨ ᱴᱷᱤᱠ ᱜᱮᱭᱟ, ᱦᱟᱯᱮ ᱢᱟᱜ ᱦᱩᱭ ᱞᱮᱜᱮ ᱱᱟᱦᱟᱜ ᱤᱧ᱾ ᱱᱚᱜᱼᱚ ᱱᱚᱝᱠᱟ ᱛᱟᱵᱚ, ᱟᱨ ᱱᱤᱛᱚᱜ ᱤᱧ ᱢᱟᱜ ᱦᱩᱭ ᱠᱮᱜᱼᱟ, ᱟᱨ ᱟᱹᱰᱤ ᱞᱟᱸᱜᱟ ᱵᱩᱡᱷᱟᱹᱣᱮᱱᱟ᱾ ᱛᱤ ᱠᱚ ᱰᱟᱸᱰᱟ ᱠᱚ ᱦᱟᱹᱥᱩ ᱜᱤᱧ ᱵᱩᱡᱷᱟᱹᱣ ᱠᱮᱜᱼᱟ᱾ ᱥᱟᱞᱟᱥ ᱢᱟᱜ ᱪᱮ ᱠᱟᱹᱡ ᱟᱹᱰᱤ ᱠᱚᱥᱴᱚ ᱵᱩᱡᱷᱟᱹᱣ ᱮᱱᱟ ᱠᱟᱹᱡ᱾ ᱟᱹᱰᱤ ᱢᱚᱴᱟ ᱜᱤᱧ ᱥᱟᱦᱮᱫ ᱠᱮᱜᱼᱟ ᱛᱟᱵᱚ, ᱟᱹᱰᱤ ᱜᱷᱟᱹᱲᱤᱠ ᱤᱧ ᱢᱟᱜ ᱠᱮᱫ ᱞᱮᱠᱟᱧ ᱵᱩᱡᱷᱟᱹᱣᱮᱜᱼᱟ᱾ ᱟᱨ ᱱᱚᱜᱼᱚ ᱱᱚᱝᱠᱟ ᱱᱚᱛᱮ ᱨᱤᱧ ᱯᱩᱸᱡᱤ ᱟᱠᱟᱜᱼᱟ, ᱦᱟᱱᱟ ᱨᱤᱧ ᱢᱟᱜ ᱧᱩᱨ ᱟᱠᱟᱫ ᱛᱟᱵᱚ᱾ ᱫᱟᱨᱮᱧ ᱫᱮᱠᱷᱟ ᱧᱚᱜ ᱟᱵᱚᱱ ᱠᱟᱱᱟ ᱪᱮᱫ ᱞᱮᱠᱟᱧ ᱰᱩᱞᱟᱹᱣ ᱠᱮᱜᱼᱟ ᱪᱮ ᱵᱟᱝᱟ᱾ ᱱᱚᱜᱼᱚ ᱱᱚᱝᱠᱟ ᱛᱟᱵᱚ᱾ ᱟᱨ ᱱᱤᱛᱚᱜ ᱟᱹᱰᱤ ᱯᱷᱟᱫᱟ ᱵᱩᱡᱷᱟᱹᱣ ᱮᱱᱟ᱾ ᱱᱚᱰᱮ ᱡᱟᱦᱟᱸ ᱫᱟᱨᱮ ᱛᱟᱦᱮᱸᱭᱟ, ᱱᱚᱣᱟ ᱫᱚ ᱯᱩᱨᱟᱹ ᱢᱟᱜ ᱥᱟᱯᱷᱟ ᱩᱛᱟᱹᱨ ᱠᱮᱜᱼᱟᱹᱧ ᱰᱟᱹᱨ ᱠᱚ᱾ ᱱᱚᱣᱟ ᱫᱟᱨᱮ ᱛᱟᱵᱚᱱ ᱯᱩᱨᱟᱹᱧ ᱢᱟᱜ ᱥᱟᱯᱷᱟ ᱩᱛᱟᱹᱨ ᱠᱮᱜᱼᱟ᱾ ᱱᱚᱣᱟ ᱫᱟᱨᱮ ᱫᱚ ᱯᱩᱨᱟᱹᱧ ᱢᱟᱜ ᱥᱟᱯᱷᱟ ᱩᱛᱟᱹᱨ ᱠᱮᱜᱼᱟ᱾ ᱪᱮᱬᱮ ᱟᱵᱚᱜ ᱞᱟᱹᱜᱤᱫ ᱦᱚᱸ ᱵᱟᱹᱪᱩᱜ ᱟᱹᱱᱤᱡ ᱰᱟᱹᱨ᱾ ᱟᱨ ᱪᱤᱠᱟᱹᱭᱟᱢ, ᱥᱟᱦᱟᱱ ᱞᱮ ᱚᱵᱷᱟᱵᱽ ᱩᱛᱟᱹᱨ ᱟᱠᱟᱱᱟ᱾ ᱱᱚᱜᱼᱚ ᱱᱚᱝᱠᱟ ᱱᱚᱰᱮᱧ ᱯᱩᱸᱡᱤ ᱟᱠᱟᱫ ᱛᱟᱵᱚ, ᱢᱟᱜ ᱧᱩᱨ ᱟᱠᱟᱫ ᱱᱚᱜᱼᱚ ᱱᱚᱝᱠᱟ᱾ ᱟᱨ ᱡᱟᱦᱟᱸᱭ ᱠᱚ ᱠᱚᱨᱚᱧ ᱫᱟᱹᱛᱟᱹᱱᱤ ᱫᱚᱨᱠᱟᱨ ᱠᱷᱟᱱ ᱞᱟᱹᱭ ᱢᱟ, ᱥᱟᱯᱞᱟᱭ ᱦᱩᱭᱩᱜᱼᱟ, ᱴᱷᱤᱠ ᱜᱮᱭᱟ᱾ ᱪᱤᱠᱟᱹᱛᱮ ᱠᱚᱨᱚᱧ ᱫᱟᱹᱛᱟᱹᱱᱤ ᱟᱹᱰᱤ ᱨᱟᱱ ᱡᱤᱱᱤᱥ ᱠᱟᱱᱟ᱾ ᱱᱚᱜᱼᱚ ᱱᱚᱝᱠᱟ ᱱᱚᱰᱮ ᱛᱟᱵᱚᱱᱤᱧ ᱯᱩᱸᱡᱤ ᱟᱠᱟᱫᱼᱟ᱾ ᱟᱨ ᱱᱚᱜᱼᱚ ᱱᱚᱣᱟ ᱵᱟᱹᱫᱽ ᱠᱚ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱠᱚᱫᱚ ᱟᱵᱚᱣᱟᱜ ᱵᱟᱹᱫᱽ ᱜᱮ᱾ ᱱᱤᱭᱟᱹ ᱫᱷᱟᱣ ᱫᱚ ᱛᱟᱵᱚ ᱪᱮᱫ ᱦᱚᱸ ᱵᱟᱞᱮ ᱮᱨ ᱞᱮᱜᱼᱟ᱾ ᱴᱤᱥᱤ, ᱠᱟᱹᱥᱟᱹᱨᱤ, ᱢᱟᱹᱥᱨᱤ, ᱪᱮ ᱜᱩᱦᱩᱢ, ᱪᱮᱫ ᱦᱚᱸ ᱵᱟᱞᱮ ᱮᱨ ᱞᱮᱜᱼᱟ᱾ ᱪᱤᱠᱟᱹᱭᱟᱢ, ᱠᱚᱢ ᱦᱚᱲ ᱟᱨ ᱥᱟᱢᱴᱟᱣ ᱢᱩᱥᱠᱤᱞᱟ᱾ ᱟᱨ ᱰᱟᱹᱝᱨᱤ ᱢᱮᱨᱚᱢ ᱠᱚ ᱟᱹᱰᱤ ᱡᱳᱨ ᱠᱚ ᱟᱲᱟᱜ ᱜᱤᱰᱤ ᱠᱚᱣᱟ, ᱚᱱᱟ ᱤᱫᱤ ᱛᱮ ᱱᱤᱭᱟᱹ ᱫᱷᱟᱣ ᱫᱚ ᱵᱟᱞᱮ ᱮᱨ ᱞᱮᱜᱼᱟ᱾ ᱪᱤᱠᱟᱹᱛᱮ ᱵᱟᱞᱮ ᱥᱟᱢᱵᱲᱟᱣ ᱞᱮᱠᱟᱞᱮ ᱵᱩᱡᱷᱟᱹᱣ ᱠᱮᱜᱼᱟ, ᱚᱱᱟ ᱦᱤᱥᱟᱹᱵ ᱛᱮ ᱵᱟᱞᱮ ᱮᱨ ᱞᱮᱜᱼᱟ᱾ ᱟᱨ ᱡᱟᱣ ᱫᱚᱞᱮ ᱮᱨᱟ ᱛᱟᱦᱮᱸᱫ ᱴᱤᱥᱤ ᱠᱚ, ᱠᱟᱹᱥᱟᱹᱨᱤ ᱠᱚ, ᱢᱟᱹᱥᱨᱤ ᱠᱚ ᱟᱹᱰᱤ ᱡᱳᱨ᱾ ᱟᱨ ᱡᱟᱦᱟᱸᱭ ᱠᱚᱯᱮ ᱮᱨ ᱟᱠᱟᱫ ᱠᱷᱟᱱ ᱫᱚ ᱮᱢᱚᱜ ᱢᱟ ᱠᱟᱹᱥᱟᱹᱨᱤ ᱠᱚ᱾ ᱟᱨ ᱪᱷᱳᱞᱟ ᱠᱚ ᱟᱹᱰᱤ ᱡᱳᱨ ᱞᱮ ᱮᱨᱟ ᱛᱟᱦᱮᱸᱫ, ᱪᱷᱳᱞᱟ ᱦᱚᱸ ᱵᱟᱞᱮ ᱮᱨ ᱞᱮᱜᱼᱟ᱾ ᱱᱤᱭᱟᱹ ᱫᱷᱟᱣ ᱛᱟᱵᱚ ᱵᱟᱹᱫᱽ ᱞᱮ ᱯᱩᱲᱤᱭᱟᱹ ᱠᱮᱜᱼᱟ ᱟᱨ ᱵᱟᱞᱮ ᱮᱨ ᱞᱮᱜᱼᱟ᱾ ᱟᱹᱰᱤ ᱫᱩᱠ ᱠᱟᱛᱷᱟ᱾ ᱟᱫᱚ ᱱᱚᱜᱼᱚ ᱱᱚᱝᱠᱟ ᱥᱩᱨ ᱠᱚᱨᱮ ᱚᱠᱚᱭᱟᱜ ᱠᱚ ᱱᱟᱦᱟᱜ ᱠᱚ ᱮᱨ ᱵᱟᱲᱟ ᱟᱠᱟᱜᱼᱟ, ᱚᱱᱟ ᱠᱚᱨᱮ ᱜᱮ ᱱᱟᱦᱟᱜ ᱵᱚᱱ ᱱᱟᱹᱢᱟᱹᱭᱚᱜᱼᱟ ᱱᱤᱭᱟᱹ ᱫᱷᱟᱣ ᱫᱚ᱾ ᱠᱤᱨᱤᱧ ᱠᱟᱛᱮ ᱨᱮᱦᱚᱸ ᱵᱚᱱ ᱡᱚᱢ ᱱᱟᱹᱢᱟᱹᱭᱚᱜᱼᱟ᱾ ᱟᱨ ᱩᱱᱫᱤᱱ ᱫᱚ ᱟᱹᱰᱤ ᱠᱚᱰᱟ ᱛᱟᱦᱮᱱ ᱠᱟᱹᱥᱟᱹᱨᱤ ᱠᱚᱞᱮ ᱮᱨᱟ ᱟᱨ ᱟᱹᱰᱤ ᱡᱳᱨ ᱡᱷᱟᱲᱟ ᱟᱲᱟᱜᱚᱜᱼᱟ ᱟᱞᱮ ᱵᱟᱹᱫᱽ ᱨᱮ᱾ ᱟᱨ ᱱᱤᱭᱟᱹ ᱫᱷᱟᱣ ᱦᱚᱸ ᱟᱲᱟᱜ ᱫᱚ ᱟᱲᱟᱜ ᱵᱟᱲᱟ ᱟᱠᱟᱱ ᱜᱮᱭᱟ, ᱢᱩᱡ ᱟᱲᱟᱜ ᱦᱩᱰᱤᱧ ᱫᱷᱟᱨᱟ ᱜᱮᱭᱟ᱾ ᱟᱨ ᱡᱟᱦᱟᱸᱭ ᱠᱚ ᱫᱚᱨᱠᱟᱨ ᱠᱷᱟᱱ ᱛᱟᱵᱚ ᱦᱤᱡᱩᱜ ᱢᱟ ᱢᱩᱡ ᱟᱲᱟᱜ ᱥᱤᱫ᱾ ᱚᱱᱮ ᱚᱱᱠᱟ ᱠᱟᱛᱷᱟ᱾ ᱟᱨ ᱱᱤᱛᱚᱜ ᱫᱚᱵᱚ ᱨᱩᱣᱟᱹᱲᱟ ᱚᱲᱟᱜ ᱥᱮᱫ᱾ ᱴᱷᱤᱠ ᱜᱮᱭᱟ ᱛᱚᱵᱮ᱾ ᱱᱚᱝᱠᱟ ᱛᱟᱵᱚ, ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ ᱚᱲᱟᱜ ᱥᱮᱱ᱾ ᱟᱨ ᱱᱚᱛᱮ ᱵᱟᱜᱟᱱ ᱠᱚ ᱧᱮᱞ ᱧᱚᱜ ᱢᱟ᱾ ᱟᱵᱚᱣᱟᱜ ᱜᱚᱰᱟ ᱨᱮᱠᱚ ᱨᱚᱦᱚᱭ ᱟᱠᱟᱫᱼᱟ ᱦᱚᱲ ᱠᱚ, ᱟᱵᱚ ᱫᱚ ᱵᱟᱵᱚ ᱨᱚᱦᱚᱭ ᱟᱠᱟᱫᱼᱟ᱾ ᱟᱨ ᱱᱚᱛᱮ ᱨᱮ ᱰᱩᱞᱩᱝ ᱜᱟᱹᱰᱤᱧ ᱫᱚᱦᱚ ᱟᱠᱟᱫᱼᱟ ᱛᱟᱵᱚ, ᱦᱤᱨᱳ ᱦᱚᱱᱰᱟ᱾ ᱟᱨ ᱱᱚᱣᱟ ᱛᱮᱜᱮ ᱱᱟᱦᱟᱜ ᱵᱚ ᱥᱮᱱᱚᱜᱼᱟ, ᱱᱚᱣᱟ ᱛᱮᱜᱮᱧ ᱦᱮᱡ ᱞᱮᱱᱟ ᱛᱟᱦᱮᱸᱫ᱾ ᱟᱨ ᱴᱷᱤᱠ ᱜᱮᱭᱟ ᱛᱚᱵᱮ, ᱚᱲᱟᱜ ᱥᱮᱱ ᱵᱚ ᱥᱮᱴᱮᱨᱚᱜ ᱠᱟᱱᱟ᱾ ᱵᱩᱰᱤᱭᱟᱹ ᱠᱚ ᱱᱚᱰᱮ ᱵᱚ ᱵᱷᱟᱹᱨᱤ ᱧᱚᱜᱟ ᱥᱟᱭᱠᱮᱞ ᱨᱮ᱾ ᱟᱨ ᱛᱮᱦᱮᱧᱟᱜ ᱦᱳᱥᱴᱮᱞ ᱠᱚᱲᱟ ᱦᱤᱡᱩᱜ ᱠᱟᱛᱷᱟ, ᱛᱤᱱᱟᱹᱜ ᱠᱚ ᱦᱮᱡ ᱟᱠᱟᱱᱟ᱾ ᱮᱱᱟᱝ ᱥᱮᱛᱟᱜ ᱱᱟᱦᱟᱜ ᱯᱮ ᱦᱚᱲ ᱢᱟᱠᱚ ᱥᱮᱴᱮᱨ ᱟᱠᱟᱱᱟ᱾ ᱢᱤᱫᱴᱟᱜ ᱫᱚ ᱟᱹᱰᱤ ᱠᱷᱮᱪᱲᱟᱭ ᱨᱟᱜᱮᱜᱼᱟ ᱛᱟᱦᱮᱸᱫ, ᱚᱲᱟᱜ ᱜᱮ ᱥᱮᱱᱚᱜ ᱥᱟᱱᱟᱭᱮ ᱠᱟᱱᱟ᱾ ᱟᱨ ᱱᱤᱛᱚᱜ ᱱᱟᱦᱟᱜ ᱛᱤᱱᱟᱹᱜ ᱠᱚ ᱦᱮᱡ ᱮᱱᱟ, ᱱᱤᱛᱚᱜ ᱱᱟᱦᱟᱜ ᱵᱚ ᱧᱮᱞᱮᱫ ᱠᱚᱣᱟ ᱥᱮᱱ ᱠᱟᱛᱮᱫ᱾ ᱟᱨ ᱱᱚᱝᱠᱟ ᱛᱟᱵᱚ ᱥᱟᱭᱠᱮᱞᱤᱧ ᱴᱷᱮᱞᱟᱣ ᱟᱠᱟᱜᱼᱟ ᱟᱨ ᱱᱚᱰᱮ ᱫᱟᱲᱟᱝ ᱫᱷᱟᱨᱟ ᱜᱮᱭᱟ ᱠᱟᱹᱡ᱾ ᱛᱟᱵᱚ ᱟᱨ ᱱᱤᱛᱚᱜ ᱜᱤᱛᱟᱨᱟᱢ ᱫᱟ ᱦᱳᱥᱴᱮᱞ ᱤᱧ ᱥᱮᱴᱮᱨ ᱮᱱᱟ᱾ ᱟᱨ ᱱᱚᱰᱮ ᱜᱤᱫᱽᱨᱟᱹ ᱢᱮᱱᱟᱜ ᱠᱚᱣᱟ ᱯᱩᱱ ᱦᱚᱲ᱾ ᱟᱨ ᱢᱟ ᱦᱟᱭ ᱧᱚᱜ ᱯᱮ ᱠᱟᱹᱡ᱾ ᱦᱟᱭ, ᱡᱚᱦᱟᱨ᱾ ᱴᱷᱤᱠ ᱜᱮᱭᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱡᱚᱛᱚ ᱠᱚᱣᱟᱜ ᱛᱟᱭᱱᱚᱢ ᱨᱮᱞᱮ ᱪᱟᱞᱟᱣ ᱞᱮᱱᱟ ᱟᱨ ᱡᱚᱛᱚ ᱦᱚᱲ ᱠᱚᱣᱟᱜ ᱢᱟᱲᱟᱝ ᱨᱮᱞᱮ ᱦᱮᱡ ᱮᱱᱟ᱾ ᱟᱹᱰᱤ ᱟᱹᱰᱤ ᱥᱟᱨᱦᱟᱣ᱾ ᱟᱨ ᱟᱯᱮ ᱚᱲᱟᱜ ᱚᱠᱟᱨᱮ ᱛᱟᱞᱟᱝ, ᱞᱟᱹᱭ ᱧᱚᱜ ᱢᱮ᱾ ᱟᱞᱮ ᱚᱲᱟᱜ ᱫᱚ ᱢᱟᱹᱞᱤᱠᱲᱟ᱾ ᱟᱨ ᱪᱤᱞᱤ ᱧᱩᱛᱩᱢ ᱢᱟ? ᱵᱤᱱᱳᱫ ᱥᱚᱨᱮᱱ᱾ ᱵᱤᱱᱳᱫ ᱥᱚᱨᱮᱱ᱾ ᱟᱨ ᱱᱟᱹᱭ? ᱯᱩᱠᱷᱩᱨᱤᱭᱟᱹ᱾ ᱯᱩᱠᱷᱩᱨᱤᱭᱟᱹ? ᱠᱟᱨᱟᱱ ᱴᱩᱰᱩ᱾ ᱠᱟᱨᱟᱱ ᱴᱩᱰᱩ᱾ ᱟᱨ ᱟᱢ ᱫᱚ? ᱜᱟᱭᱟᱱ ᱫᱩᱨᱜᱟ ᱢᱩᱨᱢᱩ᱾ ᱟᱪᱪᱷᱟ, ᱟᱨ ᱟᱢ ᱫᱚ ᱛᱟᱞᱟᱝ ᱚᱠᱟᱨᱮ? ᱴᱚᱴᱟ ᱱᱤᱛᱨᱟᱹ᱾ ᱴᱚᱴᱟ ᱱᱤᱛᱨᱟᱹ᱾ ᱪᱤᱞᱤ ᱧᱩᱛᱩᱢ ᱢᱟ? ᱥᱩᱱᱟᱨᱟᱢ ᱦᱟᱸᱥᱫᱟ᱾ ᱥᱩᱱᱟᱨᱟᱢ ᱦᱟᱸᱥᱫᱟ, ᱟᱹᱰᱤ ᱟᱹᱰᱤ ᱥᱟᱨᱦᱟᱣ᱾ ᱟᱨ ᱱᱩᱠᱩ ᱜᱤᱫᱽᱨᱟᱹ ᱛᱟᱵᱚ ᱡᱚᱛᱚ ᱦᱚᱲ ᱠᱷᱚᱱ ᱛᱟᱭᱚᱢ ᱠᱚ ᱪᱟᱞᱟᱜᱼᱟ, ᱦᱳᱥᱴᱮᱞ ᱠᱚᱲᱟ ᱠᱟᱱᱟ ᱠᱚ᱾ ᱟᱨ ᱡᱚᱛᱚ ᱦᱚᱲ ᱠᱷᱚᱱ ᱢᱟᱲᱟᱝ ᱨᱮᱠᱚ ᱦᱮᱡ ᱟᱠᱟᱱᱟ ᱛᱮᱦᱮᱧ᱾ ᱟᱨ ᱟᱹᱰᱤ ᱟᱹᱰᱤ ᱥᱟᱨᱦᱟᱣ᱾ ᱟᱨ ᱪᱮᱫ ᱞᱮᱠᱟ ᱯᱚᱨᱚᱵᱽ ᱯᱮ ᱢᱟᱱᱟᱣ ᱠᱮᱫᱼᱟ? ᱱᱟᱯᱟᱭ ᱜᱮᱛᱚ? ᱦᱳᱭ᱾ ᱯᱤᱴᱷᱟᱹ ᱠᱚᱯᱮ ᱟᱹᱜᱩ ᱟᱠᱟᱫ ᱛᱚ? ᱟᱹᱜᱩ ᱟᱠᱟᱫᱟᱞᱮ᱾ ᱴᱷᱤᱠ ᱜᱮᱭᱟ, ᱛᱚᱵᱮ ᱱᱟᱦᱟᱜ ᱵᱚ ᱮᱢᱟᱜᱟᱜ ᱠᱟᱱᱟ᱾ ᱟᱨ ᱱᱚᱛᱮ ᱥᱠᱩᱞ ᱵᱷᱤᱭᱩ ᱠᱚ ᱛᱟᱵᱚ ᱧᱮᱞ ᱧᱚᱜ ᱢᱟ, ᱱᱚᱜᱼᱚ ᱱᱚᱝᱠᱟ᱾ ᱟᱨ ᱛᱮᱦᱮᱧᱟᱜ ᱢᱳᱥᱚᱢ ᱫᱚ ᱯᱩᱨᱟᱹ ᱨᱤᱢᱤᱞ ᱢᱳᱥᱚᱢ ᱠᱟᱱᱟ, ᱠᱩᱦᱲᱟᱹ ᱢᱳᱥᱚᱢ᱾ ᱟᱨ ᱱᱚᱜᱼᱚ ᱱᱚᱝᱠᱟ ᱦᱳᱥᱴᱮᱞ ᱠᱚ ᱟᱨ ᱚᱲᱟᱜ ᱠᱚ ᱱᱚᱣᱟ ᱠᱚᱨᱮ ᱧᱮᱞ ᱧᱚᱜ ᱢᱟ ᱠᱟᱹᱡ, ᱱᱚᱜᱼᱚ ᱱᱚᱝᱠᱟ᱾ ᱴᱷᱤᱠ ᱜᱮᱭᱟ ᱛᱚᱵᱮ᱾ ᱟᱨ ᱱᱤᱛᱚᱜ ᱪᱮᱫ ᱠᱚ ᱯᱚᱠᱷᱟᱲ ᱠᱚᱯᱮ ᱡᱚᱢ ᱠᱮᱜᱼᱟ ᱪᱮ ᱵᱟᱝᱟ? ᱡᱚᱢ ᱠᱮᱜᱼᱟ ᱞᱮ᱾ ᱡᱚᱢ ᱠᱮᱜᱼᱟ ᱯᱮ ᱛᱚ? ᱦᱮᱸ᱾ ᱮᱱᱟᱝ ᱠᱷᱤᱪᱲᱤ ᱥᱟᱨᱮᱡ ᱟᱠᱟᱱ ᱜᱮᱭᱟ? ᱥᱟᱨᱮᱡ ᱟᱠᱟᱱᱟ᱾ ᱛᱚᱵᱮ ᱱᱟᱦᱟᱜ ᱚᱱᱟ ᱦᱚᱸᱵᱚ ᱮᱢᱟ ᱠᱟᱫᱟ, ᱦᱮᱸ? ᱦᱮᱸ᱾ ᱴᱷᱤᱠ ᱜᱮᱭᱟ ᱛᱚᱵᱮ᱾ ᱟᱨ ᱱᱚᱜᱼᱚ ᱱᱚᱝᱠᱟ ᱛᱟᱵᱚ ᱫᱮᱠᱷᱟᱣᱟᱫ ᱯᱮᱭᱟᱹᱧ ᱛᱮᱦᱮᱧᱟᱜ᱾ ᱟᱨ ᱚᱲᱟᱜ ᱫᱚ ᱱᱟᱦᱟᱜ ᱟᱹᱣᱨᱤᱧ ᱥᱮᱴᱮᱨᱚᱜᱼᱟ, ᱵᱟᱹᱫᱽ ᱠᱷᱚᱱ ᱱᱚᱰᱮ ᱜᱮ ᱱᱟᱦᱟᱜ ᱤᱧ ᱵᱚᱞᱚ ᱛᱚᱨᱟ ᱟᱠᱟᱱᱟ᱾ ᱦᱮᱸ᱾ ᱟᱨ ᱵᱩᱰᱤᱭᱟᱹ ᱠᱚ ᱥᱟᱭᱠᱮᱞ ᱨᱮ ᱢᱮᱱᱟᱜ ᱜᱮᱭᱟ ᱚᱱᱠᱟ ᱜᱮ᱾ ᱢᱮᱱᱟᱜᱼᱟ᱾ ᱛᱚ ᱴᱷᱤᱠ ᱜᱮᱭᱟ, ᱤᱧ ᱚᱲᱟᱜ ᱥᱮᱫ ᱤᱧ ᱥᱮᱱ ᱧᱚᱜᱚᱜᱼᱟ ᱛᱟᱵᱚ, ᱴᱷᱤᱠ ᱜᱮᱭᱟ ᱪᱮ? ᱦᱮᱸ, ᱫᱚᱦᱲᱟᱧ ᱦᱤᱡᱩᱜᱼᱟ᱾ ᱴᱷᱤᱠ ᱜᱮᱭᱟ᱾ ᱦᱮᱸ᱾ ᱦᱚᱸ᱾ ᱴᱷᱤᱠ ᱜᱮᱭᱟ ᱛᱚᱵᱮ ᱢᱟ, ᱵᱷᱤᱰᱤᱭᱳ ᱧᱮᱞ ᱠᱚᱱᱴᱤᱱᱤᱭᱩ ᱨᱮ ᱛᱟᱦᱮᱸ ᱠᱚᱜ ᱯᱮ, ᱟᱨᱦᱚᱸ ᱤᱱᱴᱟᱨᱮᱥᱴᱤᱝ ᱵᱷᱤᱰᱤᱭᱳᱧ ᱫᱮᱠᱷᱟᱣ ᱟᱵᱚᱱᱟ᱾ ᱟᱨ ᱡᱟᱦᱟᱸ ᱛᱤᱱᱟᱹᱜ ᱟᱵᱚᱨᱮᱱ ᱱᱚᱣᱟ ᱵᱷᱤᱛᱟᱹᱨᱟᱢᱫᱟ ᱦᱳᱥᱴᱮᱞ ᱠᱚᱲᱟ ᱠᱚ ᱵᱟᱯᱮ ᱦᱮᱡ ᱟᱠᱟᱱᱟ ᱛᱟᱵᱚ, ᱟᱹᱰᱤ ᱩᱥᱟᱹᱨᱟ ᱦᱤᱡᱩᱜ ᱢᱟ, ᱟᱹᱰᱤ ᱞᱚᱜᱚᱱ ᱦᱤᱡᱩᱜ ᱢᱟ᱾ ᱟᱨ ᱡᱟᱱᱩᱣᱟᱨᱤ 26 ᱥᱮᱴᱮᱨᱚᱜ ᱠᱟᱱᱟ, ᱡᱟᱱᱩᱣᱟᱨᱤ 26 ᱠᱚ ᱟᱹᱰᱤ ᱫᱷᱩᱢᱫᱷᱟᱢ ᱵᱚ ᱢᱟᱱᱟᱣᱟ, ᱦᱳᱭ ᱪᱮ ᱵᱟᱝᱟ? ᱦᱳᱭ᱾ ᱞᱮᱯᱷᱴ ᱨᱟᱭᱤᱴ ᱧᱚᱜᱟ ᱵᱚ ᱪᱮ? ᱦᱳᱭ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ ᱚᱲᱟᱜ ᱥᱮᱱᱤᱧ ᱞᱟᱦᱟᱜ ᱠᱟᱱᱟ ᱛᱟᱵᱚ᱾